ᱦᱟᱲᱟᱢ ᱚᱛᱷᱚᱵᱟ ᱟᱨᱦᱚᱸ ᱱᱩᱠᱩ ᱤᱭᱟᱹ, ᱱᱩᱠᱩ ᱱᱤᱛᱚᱜ ᱢᱟ ᱟᱹᱰᱤ ᱟᱸᱴ ᱠᱚ ᱞᱟᱹᱭᱟᱹᱜ ᱠᱟᱱᱟ, ᱱᱩᱠᱩ ᱨᱟᱢ ᱵᱟᱵᱟ ᱠᱚ ᱞᱟᱹᱭᱟᱹᱜ ᱠᱟᱱᱟ, ᱨᱟᱢ ᱵᱟᱵᱟ, ᱨᱟᱢ ᱵᱟᱵᱟ ᱠᱚ ᱢᱮᱱᱟ᱾ ᱱᱩᱠᱩ ᱠᱚᱦᱚᱸ ᱚᱱᱟ ᱠᱚᱜᱮ ᱠᱟᱹᱢᱤ ᱵᱟᱲᱟᱭ ᱢᱟ ᱧᱮᱞ ᱠᱚ, ᱩᱱᱠᱩ ᱤᱭᱟᱹ, ᱦᱚᱲ ᱵᱷᱟᱹᱞᱟᱹᱭ ᱟᱨ ᱚᱱᱠᱟ ᱞᱮᱠᱟ ᱛᱮᱜᱮ ᱩᱱᱠᱩ ᱦᱚᱲ ᱠᱚ ᱟᱹᱭᱩᱨᱮᱫ ᱠᱚ᱾ ᱚᱠᱚᱭᱴᱟᱜ ᱪᱟᱦᱮ ᱚᱱᱟ ᱵᱷᱟᱹᱞᱟᱹᱭᱚᱜ ᱞᱟᱹᱜᱤᱫ ᱩᱱᱤ ᱴᱷᱮᱱ ᱠᱚ ᱪᱟᱞᱟᱜ ᱠᱟᱱᱟ, ᱟᱫᱚ ᱚᱱᱮ ᱩᱱᱤ ᱴᱷᱮᱱ ᱜᱮ ᱟᱫᱚᱭ ᱛᱟᱦᱮᱸᱭᱮᱱ ᱜᱮ᱾ ᱟᱫᱚ ᱵᱟᱝ ᱫᱚ ᱫᱷᱚᱨᱚᱢ ᱠᱟᱛᱷᱟ ᱠᱚ ᱞᱟᱹᱭ ᱟᱠᱚ ᱠᱟᱱ, ᱵᱟᱝ ᱫᱚ ᱵᱟᱠᱚ ᱞᱟᱹᱭ ᱟᱠᱚ ᱠᱟᱱ, ᱩᱱᱟᱹᱜ ᱫᱚ ᱤᱧᱦᱚᱸ ᱵᱩᱡᱷᱟᱹᱣ ᱫᱚ ᱵᱟᱹᱧ ᱧᱟᱢ ᱮᱫᱟ᱾ ᱟᱫᱚ ᱪᱮᱫ ᱞᱮᱠᱟ ᱱᱩᱠᱩ ᱱᱚᱣᱟ? ᱦᱮᱸ, ᱮᱱᱛᱮ ᱩᱱᱠᱩ ᱚᱱᱟ ᱨᱮᱱᱟᱜ ᱡᱟᱱᱠᱟᱨᱤ ᱟᱡ ᱴᱷᱮᱡ ᱵᱟᱹᱱᱩᱜ ᱠᱷᱟᱡ, ᱡᱟᱱᱠᱟᱨᱤ ᱵᱟᱹᱱᱩᱜ ᱠᱷᱟᱡ ᱫᱚ ᱮᱱᱛᱮ ᱠᱚ ᱞᱟᱹᱭ, ᱚᱱᱮ ᱚᱱᱠᱟ ᱠᱚ ᱢᱚᱡᱮᱫ ᱠᱚᱣᱟ, ᱟᱨ ᱵᱟᱥ ᱟᱡ ᱴᱷᱮᱡ ᱜᱮᱭ ᱛᱟᱦᱮᱸᱭᱮᱱᱟ᱾ ᱟᱨ ᱠᱷᱟᱡ ᱟᱵᱚ ᱫᱚ ᱜᱩᱨᱩ ᱡᱩᱫᱤᱢ ᱥᱟᱵ ᱟᱱ ᱠᱷᱟᱱ, ᱜᱩᱨᱩ ᱴᱷᱮᱡ ᱟᱢ ᱡᱩᱫᱤ ᱟᱢᱮᱢ ᱟᱯᱱᱟᱨ ᱫᱮ ᱠᱟᱱ ᱠᱷᱟᱡ, ᱩᱱᱤ ᱫᱚ ᱱᱤᱭᱟᱹ ᱫᱷᱟᱹᱨᱛᱤ ᱨᱮ ᱡᱮ ᱫᱷᱚᱨᱚᱢ ᱠᱟᱛᱷᱟ ᱦᱚᱸ ᱞᱟᱹᱭ ᱡᱟᱹᱨᱩᱲ᱾ ᱱᱤᱭᱟᱹ ᱫᱷᱟᱹᱨᱛᱤ ᱨᱮ ᱵᱟᱨᱭᱟ ᱡᱤᱱᱤᱥ ᱱᱤᱭᱟᱹ ᱫᱷᱟᱹᱨᱛᱤ ᱨᱮ ᱵᱚ ᱧᱮᱞ ᱧᱟᱢ ᱫᱟᱲᱮᱭᱟᱜ ᱠᱟᱱᱟ ᱟᱨ ᱵᱚ ᱵᱟᱲᱟᱭ ᱫᱟᱲᱮᱭᱟᱜ ᱠᱟᱱᱟ᱾ ᱢᱤᱫᱴᱮᱡ ᱫᱚ ᱥᱟᱪᱟᱭ ᱟᱨ ᱢᱤᱫᱴᱮᱡ ᱫᱚ ᱵᱤᱱᱟᱹ ᱥᱟᱪᱟᱭ ᱮᱱᱛᱮ᱾ ᱟᱫᱚ ᱢᱤᱫᱴᱮᱡ ᱢᱚᱡᱽ ᱟᱨ ᱥᱮ ᱢᱤᱫᱴᱮᱡ ᱫᱚ ᱵᱟᱹᱲᱤᱡ, ᱵᱟᱨᱭᱟᱜ ᱜᱮᱭᱟ᱾ ᱟᱫᱚ ᱢᱚᱡᱟᱜ ᱜᱮᱵᱚ ᱪᱟᱞᱟᱣᱟ, ᱟᱨ ᱢᱚᱡᱟᱜ ᱡᱤᱱᱤᱥ ᱨᱮ ᱛᱤᱱᱟᱹᱜ ᱫᱟᱲᱮ ᱢᱮᱱᱟᱜᱼᱟ, ᱟᱨ ᱟᱹᱰᱤ ᱫᱟᱲᱮ ᱦᱮᱱᱟᱜᱼᱟ ᱢᱚᱡᱟᱜ ᱫᱚ᱾ ᱟᱨ ᱵᱟᱹᱲᱤᱡᱟᱜ ᱫᱚ ᱮᱱᱛᱮᱫ ᱵᱟᱝ ᱫᱟᱲᱮᱭᱟᱜᱼᱟ, ᱚᱱᱟ ᱫᱚ ᱛᱷᱚᱲᱟ ᱫᱤᱱ ᱜᱮ ᱪᱟᱞᱟᱜᱼᱟ, ᱪᱟᱵᱟᱜᱼᱟ ᱚᱱᱟ ᱫᱚ᱾ ᱦᱮᱸ᱾ ᱟᱨ ᱱᱩᱠᱩ ᱦᱚᱸ ᱡᱮ ᱞᱟᱹᱭ ᱫᱚᱠᱚ ᱞᱟᱹᱭᱮᱫ ᱠᱟᱱ ᱜᱮᱭᱟ ᱮᱱᱛᱮᱫ, ᱨᱟᱢ ᱫᱷᱚᱨᱚᱢ ᱟᱹᱰᱤ ᱟᱸᱴ ᱜᱮ ᱢᱮᱱᱟᱜ ᱠᱚᱜᱮᱭᱟ᱾ ᱧᱮᱞ ᱠᱚ ᱧᱮᱞᱚᱜ ᱠᱟᱱ ᱜᱮᱭᱟ, ᱟᱞᱮ ᱱᱚᱛᱮ ᱦᱚᱸ ᱢᱮᱱᱟᱜ ᱠᱚᱜᱮᱭᱟ, ᱢᱮᱱᱟᱜ ᱫᱚ ᱮᱱᱛᱮᱫ᱾ ᱟᱫᱚ ᱩᱱᱠᱩ ᱫᱚ ᱫᱷᱚᱨᱚᱢ ᱠᱟᱛᱷᱟ ᱫᱚ ᱵᱟᱠᱚ ᱞᱟᱹᱭᱫᱟ᱾ ᱟᱨ ᱤᱭᱟᱹ ᱵᱟ, ᱱᱚᱰᱮ ᱤᱭᱟᱹ ᱫᱷᱚᱨᱚᱢ ᱦᱮᱡ ᱞᱮᱜᱟᱣ ᱟᱠᱟᱱ ᱜᱮᱭᱟ? ᱚᱠᱟᱨᱮ? ᱱᱚᱰᱮ ᱤᱭᱟᱹᱛᱮ, ᱱᱚᱰᱮ ᱨᱟᱡᱽᱢᱚᱦᱚᱞ ᱜᱟᱝᱜᱟ ᱜᱷᱟᱴ ᱨᱮ᱾ ᱚᱸᱰᱮ ᱫᱚ ᱵᱟᱹᱧ ᱪᱟᱞᱟᱣ ᱵᱟᱲᱟ ᱟᱠᱟᱱᱟ᱾ ᱟᱨᱮ, ᱟᱫᱚ ᱱᱚᱰᱮᱢ ᱦᱮᱡ ᱞᱮᱱᱠᱷᱟᱱ ᱧᱮᱞ ᱠᱮᱠᱚᱣᱟ, ᱟᱹᱰᱤ ᱰᱷᱮᱨ ᱚᱱᱠᱟᱱ ᱠᱚᱠᱚ ᱡᱟᱢᱟᱜ ᱠᱟᱱᱟ᱾ ᱟᱨ ᱨᱟᱢ ᱵᱟᱵᱟ ᱠᱚ ᱥᱮ ᱪᱤᱞᱤ ᱵᱟᱵᱟ ᱠᱚᱪᱚ ᱟᱹᱰᱤ ᱰᱷᱮᱨ ᱠᱚ ᱡᱟᱢᱟᱜ ᱠᱟᱱᱟ᱾ ᱟᱨ ᱚᱸᱰᱮ ᱠᱚ ᱩᱱᱠᱩ ᱠᱚ ᱮᱠᱟᱞ ᱠᱚ ᱰᱨᱟᱢᱟ ᱞᱮᱠᱟ ᱠᱚ ᱮᱱᱮᱡᱚᱜ ᱠᱟᱱᱟ ᱠᱚ ᱥᱮ, ᱚᱸᱰᱮ ᱮᱠᱫᱚᱢ ᱠᱚ ᱠᱷᱩᱵ ᱟᱸᱴ ᱠᱚ ᱮᱱᱮᱡᱚᱜ ᱠᱟᱱᱟ᱾ ᱨᱩᱭ ᱫᱟᱠᱚ, ᱵᱟᱡᱽᱱᱟᱭ ᱫᱟᱠᱚ ᱟᱨ ᱠᱚ ᱮᱱᱮᱡᱚᱜ ᱠᱟᱱᱟ ᱠᱷᱩᱵ ᱟᱸᱴ ᱮᱠᱫᱚᱢ ᱡᱚᱛᱚ ᱦᱚᱲ᱾ ᱟᱫᱚ ᱱᱚᱣᱟ ᱪᱮᱫ ᱞᱮᱠᱟ? ᱱᱤᱭᱟᱹ ᱫᱚ ᱚᱱᱠᱟ ᱛᱮᱫᱚ ᱦᱚᱲ ᱫᱚ ᱥᱟᱱᱛᱟᱲ ᱥᱚᱢᱟᱡᱽ ᱫᱚ ᱟᱨ ᱫᱤᱥᱚᱢ ᱨᱮᱱ ᱟᱵᱚ ᱥᱟᱱᱛᱟᱲ ᱦᱚᱯᱚᱱ ᱫᱚ ᱵᱟᱠᱚ ᱵᱩᱡᱷᱟᱹᱣ ᱫᱟᱲᱮᱭᱟᱜᱼᱟ᱾ ᱟᱵᱚ ᱫᱚ ᱢᱤᱫᱴᱮᱡ ᱚᱸᱰᱮ ᱵᱚ ᱪᱟᱞᱟᱣ ᱮᱱ ᱠᱷᱟᱡ ᱫᱚ ᱫᱷᱚᱨᱚᱢ ᱠᱟᱛᱷᱟ ᱞᱟᱹᱭ ᱨᱮᱱᱟᱜ ᱡᱟᱹᱨᱩᱲᱤ ᱠᱟᱱ ᱛᱟᱵᱚᱱᱟ᱾ ᱤᱧ ᱦᱚᱸ ᱢᱤᱫ ᱡᱟᱭᱜᱟ ᱨᱮ ᱢᱤᱫ ᱫᱷᱚᱢᱤᱧ ᱪᱟᱞᱟᱣ ᱞᱮᱱᱟ, ᱦᱮᱸ, ᱢᱟᱱᱫᱟᱨ ᱵᱩᱨᱩ ᱛᱮ᱾ ᱟᱫᱚ ᱢᱤᱫ ᱦᱚᱲᱮ ᱤᱫᱤ ᱞᱤᱫᱤᱧᱟ᱾ ᱟᱭᱟᱜ ᱜᱩᱨᱩ ᱚᱱᱛᱮ ᱜᱮᱢ ᱛᱟᱦᱮᱸ ᱠᱟᱱ ᱛᱟᱭᱟ, ᱪᱮᱞᱟ ᱪᱷᱩᱴᱤᱭᱟᱹ ᱠᱚ ᱛᱟᱦᱮᱸ ᱠᱟᱱ ᱛᱟᱭᱟ, ᱤᱫᱤ ᱛᱚᱨᱟ ᱞᱤᱫᱤᱧᱟᱭ᱾ ᱟᱫᱚ ᱤᱫᱤ ᱛᱚᱨᱟ ᱠᱤᱫᱤᱧ ᱠᱷᱟᱡ ᱮ, ᱟᱫᱚ ᱚᱸᱰᱮ ᱪᱟᱞᱟᱣ ᱠᱟᱛᱮ ᱡᱮ ᱢᱤᱫ ᱜᱷᱟᱹᱲᱤ ᱫᱚ ᱟᱡ ᱦᱚᱸᱭ ᱢᱮᱛᱟᱫᱤᱧᱟ ᱡᱮ ᱟᱢ ᱦᱚᱸ ᱨᱚᱲ ᱢᱮ᱾ ᱦᱮᱸ, ᱟᱢ ᱦᱚᱸ ᱢᱤᱫ ᱵᱟᱨ ᱠᱟᱛᱷᱟ ᱱᱚᱰᱮ ᱞᱟᱹᱭ ᱥᱟᱰᱮ ᱢᱮ ᱥᱮ ᱢᱤᱫ ᱵᱟᱨ ᱠᱟᱛᱷᱟ ᱯᱨᱚᱪᱟᱨ ᱢᱮ᱾ ᱟᱫᱚ ᱤᱧ ᱫᱚ ᱮᱦᱚᱵ ᱠᱤᱫᱟᱹᱧ, ᱟᱨ ᱯᱨᱚᱛᱷᱚᱢ ᱯᱤᱲ ᱨᱮᱜᱮ ᱤᱧ ᱫᱚᱭ ᱢᱮᱛᱟᱫᱤᱧᱟ, "ᱢᱟ ᱟᱢ ᱜᱮ ᱞᱟᱦᱟᱜ ᱢᱮ᱾" ᱟᱫᱚ ᱯᱨᱚᱛᱷᱚᱢ ᱯᱤᱲ ᱨᱮ ᱤᱧ ᱜᱮ ᱢᱤᱫ ᱵᱟᱨ ᱠᱟᱛᱷᱟ ᱞᱟᱹᱭ ᱥᱟᱰᱮᱧ ᱮᱦᱚᱵ ᱠᱮᱫᱟ, ᱥᱮ ᱢᱤᱫ ᱵᱟᱨ ᱠᱤᱨᱛᱚᱱ ᱠᱚᱦᱚᱧ ᱮᱦᱚᱵ ᱠᱮᱫᱟ᱾ ᱟᱫᱚ ᱚᱱᱠᱟ ᱚᱱᱠᱟᱛᱮ ᱠᱟᱨᱤᱵ 2-2.5 ᱜᱷᱚᱱᱴᱟᱧ ᱪᱟᱞᱟᱣ ᱠᱮᱫᱟ᱾ ᱟᱫᱚ ᱢᱤᱫᱴᱮᱡ ᱜᱚᱜᱚ ᱫᱚᱭ ᱵᱷᱚᱠᱛᱤᱭᱮᱱᱟ, ᱵᱷᱚᱠᱛᱤ ᱢᱚᱛᱞᱚᱵ ᱵᱷᱚᱠᱛᱤᱭᱮᱱᱟᱭ, ᱵᱷᱚᱠᱛᱤᱭᱮᱱ ᱠᱷᱟᱡ ᱨᱩᱢ ᱱᱟᱭ ᱮᱱᱛᱮᱫ᱾ ᱟᱫᱚ ᱩᱱᱤ ᱫᱚ ᱤᱧ ᱞᱟᱦᱟᱨᱮ ᱨᱩᱢ ᱮᱱ ᱠᱷᱟᱡ ᱩᱱᱤᱭ ᱢᱮᱱᱫᱟ, "ᱢᱤᱫᱴᱮᱡ ᱵᱟᱢ ᱠᱟᱹᱢᱤ ᱞᱮᱫᱟ ᱵᱟᱵᱟ᱾" ᱢᱮᱛᱟᱹᱧ ᱠᱟᱱᱟ, "ᱪᱮᱫ?" ᱟᱫᱚᱧ ᱢᱮᱛᱟᱭ ᱠᱟᱱᱟ, "ᱪᱮᱫ ᱵᱟᱹᱧ ᱠᱟᱹᱢᱤ ᱞᱮᱫᱟ ᱢᱤᱫᱴᱮᱡ ᱫᱚ?" ᱵᱚᱞᱮ, "ᱵᱷᱚᱠᱛᱤ ᱵᱟᱢ ᱞᱟᱲᱟ ᱞᱮᱫ ᱠᱚᱣᱟ᱾" ᱟᱫᱚ ᱤᱧ ᱢᱮᱛᱟᱣ ᱫᱮᱭᱟ, "ᱵᱷᱚᱠᱛᱤ ᱫᱚ ᱱᱤᱭᱟᱹ ᱠᱚ ᱡᱟᱭᱜᱟ ᱨᱮᱫᱚ ᱵᱟᱠᱚ ᱞᱟᱲᱟ ᱠᱚᱣᱟ᱾ ᱟᱨ ᱱᱤᱭᱟᱹ ᱠᱚ ᱡᱟᱭᱜᱟ ᱨᱮᱫᱚ ᱟᱵᱚ ᱫᱚ ᱵᱚ ᱦᱮᱡ ᱟᱠᱟᱱᱟ ᱢᱤᱫᱴᱮᱡ ᱟᱹᱰᱤ ᱢᱟᱨᱟᱝ ᱠᱟᱛᱷᱟ ᱱᱚᱰᱮ ᱠᱷᱚᱡ ᱟᱵᱚ ᱧᱟᱢ ᱤᱫᱤ ᱨᱮᱱᱟᱜ ᱦᱚᱸ ᱥᱮ ᱢᱤᱫᱴᱮᱡ ᱦᱟᱢᱮᱴ ᱨᱮᱱᱟᱜ ᱠᱟᱛᱷᱟ ᱦᱚᱸ ᱟᱵᱚ ᱱᱤᱭᱟᱹ ᱡᱟᱹᱨᱩᱲ ᱵᱚᱱ ᱠᱟᱱᱟ᱾ ᱱᱚᱰᱮ ᱫᱚ ᱢᱤᱫᱴᱮᱡ ᱫᱷᱚᱨᱚᱢ ᱡᱟᱭᱜᱟ ᱠᱟᱱ ᱛᱟᱵᱚᱱᱟ᱾ ᱟᱫᱚ ᱱᱤᱭᱟᱹ ᱠᱚ ᱡᱟᱭᱜᱟ ᱨᱮ ᱦᱮᱡ ᱠᱟᱛᱮ ᱫᱚ ᱟᱵᱚ ᱢᱤᱫ ᱵᱟᱨ ᱠᱟᱛᱷᱟ ᱚᱠᱚᱭᱴᱟᱜ ᱜᱩᱨᱩ ᱵᱟᱵᱟ ᱠᱟᱱ ᱠᱷᱟᱡ ᱞᱟᱹᱭ ᱟᱸᱡᱚᱢ ᱵᱚᱱ ᱠᱷᱟᱡ ᱟᱹᱰᱤ ᱜᱮ ᱱᱟᱯᱟᱭ᱾ ᱚᱱᱠᱟᱱ ᱠᱟᱛᱷᱟ ᱠᱟᱱᱟ᱾ ᱟᱫᱚ ᱠᱷᱟᱹᱞᱤ ᱨᱩᱢ ᱠᱟᱛᱮ ᱵᱚ ᱫᱚᱱ ᱟᱸᱜᱟᱭᱟ, ᱚᱱᱠᱟ ᱛᱮᱫᱚ ᱵᱟᱝ ᱪᱟᱞᱟᱜᱼᱟ᱾ ᱚᱱᱠᱟ ᱛᱮᱫᱚ ᱦᱚᱲ ᱵᱟᱵᱚ ᱵᱩᱡᱷᱟᱹᱣ ᱦᱚᱪᱚ ᱫᱟᱲᱮ ᱠᱚᱣᱟ᱾ ᱦᱮᱸ, ᱟᱫᱚ ᱚᱱᱠᱟ ᱜᱮᱪᱚ ᱵᱟᱧ ᱧᱮᱞ ᱟᱠᱟᱫ ᱠᱚ, ᱮᱠᱟᱞ ᱜᱚᱜᱚ ᱦᱚᱲ ᱠᱚ ᱮᱠᱟᱞᱛᱮ ᱚᱱᱟ ᱩᱵ ᱠᱚᱠᱚ ᱟᱲᱟᱜ ᱜᱤᱰᱤ ᱠᱟᱜᱼᱟ, ᱜᱚᱴᱟ ᱠᱚ ᱫᱟᱞᱟᱭ ᱫᱟᱞᱟᱭ ᱦᱟᱱᱛᱮ ᱱᱟᱛᱮ ᱠᱚ ᱜᱷᱟᱹᱨᱭᱟᱹᱭᱟ, ᱮᱠᱟᱞ ᱠᱚ ᱦᱩᱛᱢᱟᱹᱜᱼᱟ᱾ ᱟᱨ ᱱᱩᱱᱟᱹᱜ ᱟᱸᱴ ᱠᱚ ᱤᱭᱟᱹᱜᱼᱟ, ᱮᱱᱛᱮᱫ ᱫᱚᱱ ᱟᱠᱚ ᱮᱠᱮᱱ ᱚᱱᱟ ᱨᱩᱭᱟᱠᱚ ᱟᱨ ᱠᱚ ᱫᱚᱱᱟ, ᱟᱨ ᱠᱚ ᱵᱟᱝ ᱫᱚ ᱵᱷᱚᱠᱛᱤ ᱥᱮ ᱨᱩᱢᱩᱜ ᱠᱟᱱ ᱛᱟᱠᱚᱣᱟ, ᱪᱮᱫ ᱠᱟᱱ ᱛᱟᱠᱚᱣᱟ, ᱮᱠᱫᱚᱢ ᱤᱭᱟᱹ ᱚᱠᱟ ᱫᱚ ᱤᱭᱟᱹ ᱠᱤᱪᱨᱤᱡ ᱠᱚᱦᱚᱸ ᱦᱮᱱᱛᱮ ᱱᱟᱛᱮ ᱤᱭᱟᱹᱜ ᱛᱟᱠᱚᱣᱟ᱾ ᱮᱱᱛᱮ ᱨᱮᱦᱚᱸ ᱚᱱᱠᱟ ᱚᱱᱟ ᱤᱭᱟᱹ ᱮᱱᱛᱮᱫ ᱩᱱᱟᱹᱜ ᱟᱸᱴ ᱠᱚ ᱮᱠᱟᱞ ᱠᱚ ᱵᱷᱚᱠᱛᱤᱜᱼᱟ ᱥᱮᱠᱚ ᱨᱩᱢᱩᱜᱼᱟ᱾ ᱩᱱᱠᱩ ᱚᱱᱟ ᱫᱚ ᱟᱹᱰᱤ ᱚᱠᱚᱭ ᱫᱚ ᱵᱟᱝ ᱥᱟᱹᱦᱤᱭᱟ᱾ ᱪᱮᱫᱟᱜ ᱡᱮ ᱵᱷᱚᱠᱛᱤ, ᱚᱠᱚᱭ ᱵᱷᱚᱠᱛᱤᱭᱮᱱ ᱠᱷᱟᱡ ᱥᱮ ᱨᱩᱢᱮᱱ ᱠᱷᱟᱡ, ᱩᱱᱤ ᱫᱚ ᱤᱧᱟᱹᱜ ᱦᱤᱥᱟᱹᱵ ᱨᱮᱫᱚ ᱧᱮᱞ ᱧᱟᱢᱚᱜ ᱠᱟᱱᱟ, ᱩᱱᱠᱩ ᱫᱚ ᱠᱟᱛᱷᱟ ᱞᱟᱹᱭ ᱨᱮᱱᱟᱜ ᱡᱟᱹᱨᱩᱲ ᱠᱟᱱᱟ᱾ ᱡᱮᱭᱥᱮ, ᱦᱚᱸᱜᱼᱚᱭ ᱟᱵᱚ ᱫᱚ ᱢᱟᱱᱞᱤᱭᱟ ᱵᱤᱱᱫᱤᱱ ᱥᱚᱢᱟᱡᱽ ᱨᱮᱦᱚᱸ ᱡᱮ ᱟᱵᱚ ᱵᱚᱸᱜᱟ ᱠᱚᱵᱚ ᱰᱟᱠᱟᱣ ᱵᱟᱲᱟ ᱟᱠᱟᱫ ᱠᱚᱣᱟ ᱥᱮᱵᱚ ᱨᱩᱢ ᱵᱟᱲᱟ ᱟᱠᱟᱫ ᱠᱚᱣᱟ᱾ ᱟᱫᱚ ᱩᱱᱠᱩ ᱠᱚᱫᱚ ᱯᱨᱚᱛᱷᱚᱢ ᱚᱠᱚᱭᱴᱟᱜ ᱨᱩᱢᱮᱱ, ᱩᱱᱠᱩ ᱫᱚ ᱢᱤᱫ ᱵᱟᱨ ᱠᱟᱛᱷᱟ ᱠᱚ ᱠᱩᱞᱤ ᱠᱚᱣᱟ᱾ ᱟᱫᱚ ᱩᱱᱠᱩ ᱢᱚᱡᱽ ᱜᱮᱠᱚ ᱞᱟᱹᱭᱟ᱾ ᱟᱫᱚ ᱚᱱᱮ ᱚᱱᱠᱟᱱ ᱠᱟᱛᱷᱟ ᱠᱟᱱᱟ, ᱚᱠᱚᱭ ᱨᱩᱢᱮᱱ ᱠᱷᱟᱡ ᱟᱨ ᱥᱮ ᱵᱷᱚᱠᱛᱤᱭᱮᱱ ᱠᱷᱟᱡ, ᱩᱱᱠᱩ ᱠᱚᱫᱚ ᱠᱟᱛᱷᱟ ᱢᱤᱫ ᱵᱟᱨ ᱠᱚ ᱞᱟᱹᱭ ᱫᱟᱲᱮᱭᱟᱜᱼᱟ᱾ ᱚᱱᱠᱟ ᱠᱟᱛᱷᱟ ᱟᱵᱚ ᱥᱚᱢᱟᱡᱽ ᱨᱮ ᱦᱩᱭᱩᱜ ᱡᱟᱹᱨᱩᱲ᱾ ᱟᱨ ᱠᱷᱟᱹᱞᱤ ᱨᱩᱢ ᱟᱠᱟᱱᱟᱭ, ᱜᱚᱴᱟ ᱧᱤᱫᱟᱹᱭ ᱫᱚᱫᱚᱱ ᱠᱟᱱᱟ, ᱚᱱᱟ ᱫᱚ ᱵᱟᱝ ᱥᱟᱹᱦᱤᱭᱟ᱾ ᱟᱫᱚ ᱦᱮᱸ, ᱟᱫᱚ ᱚᱱᱮ ᱚᱱᱠᱟ ᱜᱮᱪᱚᱧ ᱧᱮᱞ ᱟᱠᱟᱫ ᱠᱚ ᱚᱱᱟ ᱤᱭᱟᱹ ᱠᱚᱨᱮ ᱢᱟ, ᱚᱱᱮ ᱚᱱᱠᱟ ᱜᱮ ᱠᱷᱟᱹᱞᱤ ᱚᱱᱮ ᱠᱚ ᱥᱮᱨᱮᱧᱟ ᱟᱨ ᱠᱚ ᱨᱩᱭᱟᱠᱚ, ᱵᱟᱡᱽᱱᱟᱭᱟᱠᱚ, ᱩᱱ ᱜᱷᱟᱹᱲᱤᱡ ᱜᱮ ᱨᱩᱢᱩᱜᱼᱟ᱾ ᱟᱨᱦᱚᱸ ᱠᱚ ᱢᱩᱪᱟᱹᱫ ᱞᱮᱠᱷᱟᱡ ᱫᱚ ᱟᱨᱦᱚᱸᱭ ᱛᱷᱤᱨ ᱮᱱ ᱜᱮ᱾ ᱚᱱᱠᱟ ᱜᱮ ᱮᱱᱛᱮ ᱚᱱᱠᱟ ᱚᱱᱟ ᱠᱚ, ᱩᱱᱠᱩ ᱠᱚ ᱢᱤᱫ ᱵᱟᱨ ᱩᱱᱠᱩ ᱠᱚᱫᱚ ᱠᱚ, ᱩᱱᱠᱩ ᱡᱟᱱ ᱜᱩᱨᱩ ᱞᱮᱠᱟᱱ ᱠᱚ ᱠᱟᱱᱟ ᱠᱚ᱾ ᱦᱮᱸ, ᱟᱫᱚ ᱩᱱᱠᱩ ᱠᱚ ᱚᱱᱟ ᱫᱚᱠᱚ ᱪᱟᱞᱟᱣ ᱵᱟᱱᱟᱣ ᱮᱫᱟ᱾ ᱟᱫᱚ ᱠᱟᱛᱷᱟ ᱫᱚ ᱵᱟᱠᱚ ᱞᱟᱹᱭ ᱟᱠᱚ ᱠᱟᱱᱟ, ᱠᱷᱟᱹᱞᱤ ᱚᱱᱮ ᱚᱱᱠᱟ ᱜᱮ ᱢᱤᱫ ᱵᱟᱨ ᱠᱚ ᱥᱮᱨᱮᱧ ᱠᱮᱫ ᱜᱮ ᱟᱨ ᱠᱚ ᱨᱩᱢᱮᱱ ᱜᱮ᱾ ᱟᱫᱚ ᱟᱪᱪᱷᱟ, ᱵᱷᱚᱠᱛᱤ ᱨᱮᱱᱟᱜ ᱞᱟᱭᱤᱱ ᱦᱚᱸ ᱢᱮᱱᱟᱜ ᱜᱮᱭᱟ, ᱵᱷᱚᱠᱛᱤ ᱠᱚ ᱨᱮᱱᱟᱜ ᱞᱟᱭᱤᱱ ᱢᱮᱱᱟᱜ ᱜᱮᱭᱟ᱾ ᱟᱫᱚ ᱟᱞᱮ ᱫᱚ ᱱᱚᱰᱮ ᱫᱚ ᱮᱱᱛᱮ ᱚᱱᱟ ᱠᱚᱫᱚ ᱚᱱᱠᱟ ᱫᱚ ᱵᱟᱝ, ᱵᱚᱞᱮ ᱟᱞᱮ ᱠᱚᱫᱚ ᱚᱠᱟ ᱴᱷᱮᱡ ᱡᱮ ᱜᱨᱚᱦᱚ ᱠᱟᱴᱟᱜᱼᱟ, ᱜᱨᱚᱦᱚ ᱠᱟᱴᱟᱜᱼᱟ, ᱚᱸᱰᱮ ᱟᱞᱮ ᱫᱚᱞᱮ ᱵᱷᱚᱠᱛᱤ ᱫᱚᱞᱮ ᱞᱟᱲᱟᱭᱮᱫ ᱠᱚᱣᱟ᱾ ᱟᱨ ᱚᱱᱟ ᱨᱮᱱᱟᱜ ᱨᱚᱲ ᱦᱚᱸ ᱢᱮᱱᱟᱜᱼᱟ, ᱵᱷᱚᱠᱛᱤ ᱩᱞ ᱦᱟᱲᱟ ᱨᱮᱱᱟᱜ ᱨᱚᱲ ᱦᱚᱸ ᱢᱮᱱᱟᱜᱼᱟ᱾ ᱟᱫᱚ ᱚᱸᱰᱮ ᱫᱚ ᱩᱱᱠᱩ ᱱᱤᱭᱮ ᱛᱮᱜᱮ ᱚᱱᱟ ᱚᱲᱟᱜ ᱠᱚᱨᱮ ᱫᱚ ᱥᱟᱯᱷᱟᱭ ᱦᱩᱭᱩᱜ ᱠᱟᱱᱟ, ᱵᱷᱚᱠᱛᱤ ᱱᱤᱭᱮ ᱛᱮᱜᱮ᱾ ᱟᱫᱚ ᱵᱷᱚᱠᱛᱤ ᱜᱮᱞᱮ ᱞᱟᱲᱟ ᱠᱚᱣᱟ᱾ ᱟᱨ ᱚᱱᱟ ᱮᱱᱛᱮᱫ ᱤᱭᱟᱹ ᱠᱚᱦᱚᱸ ᱛᱟᱦᱮᱱᱟ, ᱵᱮᱫ ᱴᱷᱮᱸᱜᱟ ᱠᱚ, ᱫᱟᱛᱨᱚᱢ ᱠᱚ, ᱟᱨ ᱥᱮ ᱱᱤᱭᱟᱹ ᱛᱩᱲᱤ ᱠᱚ, ᱩᱱᱠᱩ ᱠᱚ ᱱᱤᱭᱮ ᱛᱮᱜᱮ ᱚᱲᱟᱜ ᱠᱚᱫᱚᱞᱮ ᱥᱟᱯᱷᱟᱭᱟ᱾ ᱟᱨ ᱛᱟᱭᱚᱢ ᱛᱮᱫᱚ ᱵᱷᱚᱠᱛᱤ ᱫᱚᱠᱚ ᱤᱱᱟᱹ ᱥᱟᱯᱷᱟ ᱵᱟᱲᱟ ᱠᱟᱛᱮ ᱫᱚ ᱜᱩᱨᱩ ᱴᱷᱮᱡ ᱠᱚ ᱰᱚᱵᱚᱜ ᱠᱮᱫ ᱜᱮ ᱟᱨ ᱥᱟᱱᱛᱤ ᱮᱢᱟᱣᱟᱫ ᱠᱚᱜᱮ, ᱦᱩᱭᱱᱟ᱾ ᱟᱫᱚ ᱟᱭᱢᱟ ᱦᱚᱲ ᱟᱭᱢᱟ ᱨᱚᱠᱚᱢ ᱠᱚ ᱪᱟᱞᱟᱣ ᱵᱟᱱᱟᱣ ᱮᱫᱟ᱾ ᱟᱫᱚ ᱦᱚᱸᱜᱼᱚ ᱱᱤᱭᱟᱹ ᱜᱮ ᱠᱟᱛᱷᱟ ᱢᱟ ᱵᱟᱝ ᱡᱩᱨᱤᱜ ᱠᱟᱱᱟ ᱟᱵᱚ ᱥᱟᱱᱛᱟᱲ ᱥᱚᱢᱟᱡᱽ ᱨᱮ᱾ ᱪᱮᱫ ᱵᱚ ᱢᱮᱱᱟ? ᱟᱫᱚ ᱚᱱᱮ ᱚᱱᱠᱟ ᱟᱨᱠᱤ ᱦᱚᱲ ᱫᱚᱠᱚ ᱵᱟᱠᱚ ᱮᱱᱛᱮ ᱠᱚ ᱵᱩᱡᱷᱟᱹᱣ ᱠᱚ ᱧᱟᱢ ᱮᱫᱟ, ᱚᱠᱚᱭ ᱚᱠᱟ ᱥᱮᱫ ᱮ ᱪᱟᱞᱟᱜᱼᱟ ᱥᱮ ᱪᱮᱫ ᱞᱮᱠᱟ, ᱚᱠᱟᱴᱟᱜ ᱠᱟᱱᱟ ᱢᱚᱡᱟᱜ ᱥᱮ ᱪᱮᱫ ᱞᱮᱠᱟ᱾ ᱟᱫᱚ ᱚᱱᱟᱜᱮ ᱵᱩᱡᱷᱟᱹᱣ ᱵᱟᱝ ᱧᱟᱢᱚᱜ ᱠᱟᱱᱟ ᱮᱱᱛᱮ᱾ ᱟᱵᱚ ᱴᱷᱮᱡ ᱫᱚ, ᱟᱵᱚ ᱥᱟᱱᱛᱟᱲ ᱥᱚᱢᱟᱡᱽ ᱨᱮᱫᱚ ᱡᱮ ᱜᱩᱨᱩ ᱠᱚ ᱛᱟᱦᱮᱱ ᱛᱟᱵᱚᱱᱟ, ᱜᱩᱨᱩ ᱴᱷᱮᱡ ᱠᱷᱚᱡ ᱚᱸᱰᱮ ᱠᱚ ᱦᱟᱹᱡᱨᱤᱜᱼᱟ, ᱦᱟᱯᱛᱟ ᱦᱟᱹᱡᱨᱤ ᱦᱩᱭᱩᱜ ᱠᱟᱱᱟ᱾ ᱟᱫᱚ ᱦᱟᱯᱛᱟ ᱦᱟᱹᱡᱨᱤ ᱨᱮᱜᱮ ᱜᱩᱨᱩ ᱴᱷᱮᱡ ᱫᱚ, ᱚᱸᱰᱮ ᱜᱮ ᱜᱩᱨᱩ ᱴᱷᱮᱡ ᱠᱚ ᱰᱚᱵᱚᱜᱟ᱾ ᱟᱨ ᱜᱩᱨᱩ ᱴᱷᱮᱡ ᱰᱚᱵᱚᱜ ᱠᱟᱛᱮ ᱚᱸᱰᱮ ᱠᱷᱚᱡ ᱜᱮ ᱩᱱᱠᱩ ᱠᱟᱞ ᱜᱨᱚᱦᱚᱭ ᱠᱟᱴᱟᱣ ᱛᱟᱠᱚᱣᱟ, ᱡᱮ ᱰᱚᱵᱚᱜ ᱞᱮᱠᱷᱟᱡ ᱜᱮ᱾ ᱚᱱᱟ ᱨᱮᱱᱟᱜ ᱵᱟᱠᱷᱮᱬ ᱫᱚ ᱢᱮᱱᱟᱜᱼᱟ, ᱵᱟᱵᱟ ᱨᱟᱢ ᱪᱟᱸᱫᱩ ᱟᱢ ᱠᱟᱱ ᱜᱮᱭᱟᱢ ᱱᱤᱭᱟᱹ ᱫᱷᱟᱹᱨᱛᱤ ᱨᱮᱱ ᱢᱟᱹᱞᱤᱠ, ᱟᱢ ᱠᱟᱱ ᱜᱮᱭᱟᱢ ᱥᱨᱤᱥᱴᱤ ᱫᱟᱛᱟ, ᱟᱢ ᱠᱟᱱ ᱜᱮᱭᱟᱢ ᱵᱤᱫᱷᱟᱛᱟ᱾ ᱱᱩᱭ ᱢᱟᱱᱣᱟᱭ ᱦᱮᱡ ᱟᱠᱟᱱ, ᱱᱚᱜᱼᱚᱭ ᱱᱩᱭ ᱢᱟᱱᱣᱟᱭ ᱱᱚᱜᱼᱚᱭ ᱦᱟᱹᱡᱨᱤ ᱟᱠᱟᱱ, ᱱᱩᱭᱟᱜ ᱚᱲᱟᱜ ᱨᱮᱱᱟᱜ ᱫᱩᱠ ᱵᱤᱯᱚᱫ ᱮ ᱞᱟᱹᱭᱫᱟ, ᱥᱩᱠ ᱥᱟᱱᱛᱤ ᱠᱷᱚᱡᱚᱜ ᱠᱟᱱᱟ᱾ ᱟᱫᱚ ᱜᱩᱨᱩ ᱫᱚ ᱚᱸᱰᱮ ᱫᱚ ᱮᱱᱛᱮ ᱵᱟᱠᱷᱮᱬᱟ, ᱦᱮᱸ, ᱚᱲᱟᱜ ᱨᱮ ᱜᱷᱟᱨᱚᱸᱡᱽ ᱨᱮ ᱛᱟᱨ ᱵᱟᱡᱟᱨ ᱫᱟᱜ ᱞᱮᱠᱟ, ᱛᱚᱣᱟ ᱞᱮᱠᱟ, ᱵᱟᱦᱟ ᱞᱮᱠᱟ ᱥᱟᱯᱷᱟ ᱠᱟᱛᱟᱭᱟᱢ᱾ ᱜᱤᱫᱟᱹᱨ ᱯᱤᱫᱟᱹᱨ ᱯᱚᱨᱤᱵᱟᱨ ᱥᱟᱱᱟᱢ ᱠᱚᱜᱮ ᱥᱩᱠ ᱥᱟᱱᱛᱤ ᱠᱚ ᱛᱟᱦᱮᱱ ᱛᱟᱭ ᱢᱟ᱾ ᱯᱩᱨᱩᱵ ᱠᱟᱞ, ᱯᱚᱪᱷᱤᱢ ᱠᱟᱞ, ᱩᱛᱛᱚᱨ ᱠᱟᱞ, ᱫᱚᱠᱠᱷᱤᱱ ᱠᱟᱞ, ᱦᱚᱭ ᱠᱟᱞ, ᱵᱷᱟᱨᱰᱩ ᱠᱟᱞ, ᱚᱴᱟᱝ ᱠᱟᱞ, ᱪᱤᱱᱛᱟᱹ ᱠᱟᱞ, ᱫᱷᱩᱥᱟᱹᱣ ᱠᱟᱞ, ᱫᱷᱤᱨᱟᱹᱣ ᱠᱟᱞ, ᱦᱟᱰᱟᱜ ᱠᱟᱞ, ᱵᱤᱰᱟᱹᱣ ᱠᱟᱞ, ᱠᱟᱞ ᱠᱷᱚᱡ, ᱜᱨᱚᱦᱚ ᱠᱷᱚᱡ, ᱵᱟᱹᱫᱤ ᱠᱷᱚᱡ, ᱵᱟᱹᱭᱨᱤ ᱠᱷᱚᱡ, ᱥᱟᱭᱛᱟᱱ ᱠᱷᱚᱡ, ᱵᱟᱭᱢᱟᱱ ᱠᱷᱚᱡ, ᱵᱷᱩᱛ ᱠᱷᱚᱡ, ᱯᱤᱨᱤᱛ ᱠᱷᱚᱡ, ᱰᱟᱹᱱ ᱠᱷᱚᱡ, ᱡᱩᱜᱤᱱ ᱠᱷᱚᱡ, ᱥᱟᱱᱟᱢ ᱜᱷᱟᱴ ᱠᱷᱚᱡ ᱨᱟᱢ ᱪᱟᱸᱫᱩ ᱵᱟᱧᱪᱟᱣ ᱠᱟᱭᱟᱢ᱾ ᱜᱤᱫᱟᱹᱨ ᱯᱤᱫᱟᱹᱨ ᱯᱚᱨᱤᱵᱟᱨ ᱥᱟᱱᱟᱢ ᱠᱚᱜᱮ ᱥᱩᱠ ᱥᱟᱱᱛᱤ ᱠᱚ ᱛᱟᱦᱮᱱ ᱢᱟ᱾ ᱟᱨ ᱠᱚᱲᱟᱢ ᱡᱤᱣᱤ ᱨᱮ ᱟᱹᱠᱤᱞ ᱵᱩᱫᱷᱤᱢ ᱡᱮᱨᱮᱫ ᱟᱭᱟ, ᱢᱚᱱᱮ ᱡᱤᱣᱤᱢ ᱢᱟᱨᱥᱟᱞ ᱠᱟᱛᱟᱭᱟ, ᱫᱷᱚᱨᱚᱢ ᱰᱟᱦᱟᱨ ᱛᱮᱢ ᱟᱹᱭᱩᱨᱮᱭᱟ, ᱫᱷᱚᱨᱚᱢ ᱫᱷᱚᱱ ᱛᱮᱢ ᱯᱮᱨᱮᱡ ᱠᱟᱭᱟ, ᱫᱩᱠ ᱛᱟᱠᱞᱤᱯ ᱠᱷᱚᱱ ᱚᱣᱟᱨ ᱠᱟᱭᱟ, ᱯᱮᱱᱮ ᱯᱩᱨᱱᱟ ᱠᱷᱚᱵᱚᱨᱮᱢ ᱞᱟᱹᱭ ᱟᱭᱟ, ᱫᱷᱮᱭᱟᱱ ᱜᱮᱭᱟᱢ ᱡᱟᱜᱟᱣ ᱠᱟᱛᱟᱭᱟ, ᱪᱚᱧᱪᱚᱞ ᱢᱚᱱᱮᱢ ᱚᱪᱚᱜ ᱠᱟᱛᱟᱭᱟ, ᱵᱷᱚᱠᱛᱚ ᱢᱚᱱᱮᱢ ᱵᱟᱲᱦᱟᱣ ᱠᱟᱛᱟᱭᱟ, ᱫᱤᱱ ᱫᱤᱱ ᱛᱮ ᱛᱩᱞᱥᱤ ᱰᱚᱜᱽ ᱨᱮ ᱵᱷᱚᱨᱮᱢ ᱮᱢᱟᱭᱟ᱾ ᱛᱟᱲᱟᱢ ᱛᱮ, ᱡᱚᱢ ᱛᱮ, ᱨᱚᱲ ᱛᱮ, ᱠᱟᱹᱢᱤ ᱛᱮ, ᱜᱩᱱᱟᱹᱱ ᱛᱮ, ᱪᱤᱱᱛᱟᱹ ᱛᱮ, ᱵᱮᱸᱜᱮᱫ ᱛᱮ, ᱡᱚᱴᱮᱫ ᱛᱮ, ᱚᱠᱟ ᱠᱚᱭ ᱵᱷᱩᱞ ᱜᱟᱹᱞᱛᱤ ᱠᱟᱫᱟ, ᱨᱟᱢ ᱪᱟᱸᱫᱚᱢ ᱢᱟᱯ ᱠᱟᱛᱟᱭᱟ᱾ ᱫᱩᱠ ᱠᱷᱚᱡ ᱵᱤᱯᱚᱫ ᱠᱷᱚᱱ ᱚᱣᱟᱨ ᱠᱟᱭᱟ, ᱥᱩᱠ ᱥᱟᱱᱛᱤᱢ ᱮᱢᱟᱭᱟ᱾ ᱧᱩᱛ ᱧᱤᱫᱟᱹ ᱨᱮ ᱡᱟᱹᱯᱤᱫ ᱡᱩᱨᱤ ᱨᱮ ᱠᱩᱠᱢᱩ ᱛᱮ, ᱥᱟᱯᱱᱟ ᱛᱮ, ᱵᱷᱩᱛ ᱞᱮᱠᱟ, ᱯᱤᱨᱤᱛ ᱞᱮᱠᱟ, ᱠᱟᱞ ᱞᱮᱠᱟ, ᱜᱚᱨᱦᱚ ᱞᱮᱠᱟ, ᱵᱟᱹᱫᱤ ᱞᱮᱠᱟ, ᱵᱟᱹᱭᱨᱤ ᱞᱮᱠᱟ, ᱠᱩᱠᱩ ᱞᱮᱠᱟ, ᱛᱟᱹᱨᱩᱵ ᱞᱮᱠᱟ, ᱥᱮᱛᱟ ᱞᱮᱠᱟ, ᱥᱩᱠᱨᱤ ᱞᱮᱠᱟ, ᱯᱩᱥᱤ ᱞᱮᱠᱟ, ᱠᱟᱴᱟᱣ ᱛᱟᱭᱟᱢ, ᱢᱮᱴᱟᱣ ᱛᱟᱭᱟᱢ, ᱵᱟᱵᱟ ᱨᱟᱢ ᱪᱟᱸᱫᱚ, ᱟᱢᱜᱮᱭ ᱧᱩᱢᱮᱫ ᱢᱮᱭᱟᱭ, ᱫᱤᱥᱟᱹᱭᱮᱫ ᱢᱮᱭᱟᱭ, ᱥᱟᱨᱦᱟᱣᱮᱫ ᱢᱮᱭᱟᱭ᱾ ᱫᱤᱱᱟᱹᱢ ᱦᱤᱞᱳᱜ ᱰᱚᱵᱚᱜ ᱡᱚᱦᱟᱨᱮ ᱮᱢᱟᱢ ᱠᱟᱱᱟ᱾ ᱟᱨ ᱫᱩᱠ ᱵᱤᱯᱚᱫ ᱠᱷᱚᱱ ᱚᱣᱟᱨ ᱠᱟᱭᱟ᱾ ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ, ᱵᱮᱛᱟ ᱦᱟᱹᱥᱩ, ᱠᱚᱲᱟᱢ ᱦᱟᱹᱥᱩ, ᱴᱟᱴᱠᱟ ᱵᱤᱴᱠᱤ, ᱵᱚᱛᱚᱨ ᱵᱷᱚᱭ ᱦᱚᱲᱢᱚ ᱦᱟᱹᱥᱩ ᱠᱷᱚᱱ ᱵᱟᱧᱪᱟᱣ ᱠᱟᱭᱟ᱾ ᱫᱩᱠ ᱠᱷᱚᱱ ᱵᱤᱯᱚᱫ ᱠᱷᱚᱱ ᱚᱣᱟᱨ ᱠᱟᱭᱟ᱾ ᱨᱟᱢ ᱪᱟᱸᱫᱚ ᱟᱢ ᱠᱟᱱ ᱜᱮᱭᱟᱢ ᱯᱮᱱᱮ ᱯᱩᱨᱤ ᱨᱮᱱ ᱢᱟᱹᱞᱤᱠ᱾ ᱥᱚᱠᱛᱤ ᱜᱩᱨᱩ ᱥᱚᱠᱛᱤ ᱮᱢᱟᱭ ᱢᱮ, ᱵᱷᱚᱠᱛᱤ ᱨᱮ ᱵᱷᱚᱠᱛᱤ ᱮᱢᱟᱭ ᱢᱮ, ᱥᱚᱣᱟᱞ ᱜᱩᱨᱩ ᱥᱚᱣᱟᱞ ᱮᱢᱟᱭ ᱢᱮ, ᱡᱩᱵᱟᱱ ᱜᱩᱨᱩ ᱡᱩᱵᱟᱱ ᱮᱢᱟᱭ ᱢᱮ, ᱵᱩᱫᱷᱤ ᱵᱚᱪᱚᱱ ᱮᱢ ᱟᱲᱟᱜ ᱛᱟᱭᱟ, ᱢᱚᱱᱮ ᱡᱤᱣᱤ ᱢᱟᱨᱥᱟᱞ ᱠᱟᱛᱟᱭᱟ, ᱫᱷᱚᱨᱚᱢ ᱰᱟᱦᱟᱨ ᱛᱮᱢ ᱟᱹᱭᱩᱨᱮᱭᱟ, ᱫᱷᱚᱨᱚᱢ ᱫᱷᱚᱱ ᱛᱮᱢ ᱯᱮᱨᱮᱡ ᱠᱟᱭᱟ, ᱫᱩᱠ ᱛᱟᱠᱞᱤᱯ ᱠᱷᱚᱱ ᱚᱣᱟᱨ ᱠᱟᱭᱟ᱾ ᱛᱤ ᱨᱮᱱᱟᱜ ᱛᱚᱞ ᱵᱟᱵᱮᱨ, ᱡᱟᱸᱜᱟ ᱨᱮᱱᱟᱜ ᱪᱷᱟᱸᱫᱟ ᱵᱟᱵᱮᱨ, ᱰᱟᱸᱰᱟ ᱨᱮᱱᱟᱜ ᱥᱩᱞᱤ ᱯᱩᱥᱤ, ᱠᱚᱲᱟᱢ ᱨᱮᱱᱟᱜ ᱠᱤᱞ ᱠᱷᱩᱱᱴᱤ, ᱦᱚᱴᱚᱜ ᱨᱮᱱᱟᱜ ᱜᱟᱞᱟᱨᱤ, ᱢᱚᱪᱟ ᱨᱮᱱᱟᱜ ᱞᱟᱜᱟᱢ ᱵᱟᱵᱮᱨ, ᱫᱮᱦᱚ ᱯᱩᱨᱩᱨᱟᱢ ᱟᱲᱟᱜ ᱠᱟᱛᱟᱭᱟ᱾ ᱴᱩᱠᱩᱡ ᱨᱮ, ᱴᱟᱠᱞᱟᱜ ᱨᱮ, ᱛᱷᱟᱹᱨᱤ ᱨᱮ, ᱵᱟᱹᱴᱤ ᱨᱮ, ᱰᱷᱩᱞᱟᱹ ᱨᱮ, ᱯᱤᱲᱦᱤ ᱨᱮ, ᱠᱷᱮᱛ ᱨᱮ, ᱠᱷᱟᱹᱨᱟᱹᱭ ᱨᱮᱢ ᱥᱟᱨ ᱛᱟᱭᱟ, ᱵᱚᱨᱠᱚᱛ ᱛᱟᱭᱟᱢ ᱵᱟᱵᱟ ᱨᱟᱢ ᱪᱟᱸᱫᱚ᱾ ᱨᱟᱡᱽ ᱠᱷᱚᱡ, ᱢᱟᱦᱟᱡᱚᱱ ᱠᱷᱚᱡ, ᱟᱹᱱ ᱠᱷᱚᱡ, ᱠᱟᱹᱱᱩᱱ ᱠᱷᱚᱡ, ᱫᱟᱜ ᱠᱷᱚᱡ, ᱫᱷᱤᱨᱤ ᱠᱷᱚᱡ, ᱥᱮᱸᱜᱮᱞ ᱠᱷᱚᱡ, ᱜᱟᱹᱰᱤ ᱠᱷᱚᱡ, ᱜᱷᱚᱲᱟ ᱠᱷᱚᱡ, ᱥᱟᱱᱟᱢ ᱜᱷᱟᱴ ᱠᱷᱚᱡ, ᱥᱟᱱᱟᱢ ᱢᱩᱥᱤᱵᱚᱛ ᱠᱷᱚᱡ ᱵᱟᱧᱪᱟᱣ ᱠᱟᱭᱟᱢ ᱵᱟᱵᱟ ᱨᱟᱢ ᱪᱟᱸᱫᱚ᱾ ᱟᱢᱨᱮᱱ ᱱᱟᱪᱟᱨ ᱱᱟᱱᱫᱟᱱ ᱜᱤᱫᱽᱨᱟᱹ ᱠᱟᱱᱟᱭ ᱯᱨᱚᱵᱷᱩ, ᱨᱟᱢ ᱨᱟᱢ ᱠᱟᱛᱮ ᱫᱟᱭᱟ ᱠᱟᱛᱮᱢ ᱚᱣᱟᱨ ᱠᱟᱭᱟ᱾ ᱫᱤᱱᱟᱹᱢ ᱦᱤᱞᱳᱜ ᱟᱢᱟᱜ, ᱟᱢ ᱞᱟᱹᱜᱤᱫ ᱛᱮ ᱱᱩᱭ ᱫᱤᱱᱟᱹᱢ ᱦᱤᱞᱳᱜ ᱯᱩᱡᱟᱹ ᱯᱟᱴ ᱫᱟᱭ, ᱥᱮᱵᱟ ᱰᱚᱵᱚᱜ ᱫᱟᱭ, ᱜᱩᱨᱩᱭ ᱥᱟᱵ ᱠᱟᱱᱟ, ᱜᱩᱨᱩ ᱴᱷᱮᱡ ᱠᱷᱚᱡ ᱱᱤᱭᱟᱹ ᱟᱥᱤᱨᱵᱟᱫᱽ ᱮ ᱧᱟᱢ ᱫᱟ᱾ ᱟᱢ ᱦᱚᱸᱢ ᱜᱚᱲᱚᱣᱟᱭᱟ ᱵᱟᱵᱟ ᱨᱟᱢ ᱪᱟᱸᱫᱚ, ᱟᱢ ᱫᱤᱱᱟᱹᱢ ᱦᱤᱞᱳᱜ ᱥᱟᱨᱦᱟᱣ ᱢᱮᱭᱟ, ᱫᱩᱠ ᱵᱤᱯᱚᱫ ᱠᱷᱚᱡ ᱮᱢ ᱚᱣᱟᱨ ᱠᱟᱭᱟ, ᱜᱤᱫᱟᱹᱨ ᱯᱤᱫᱟᱹᱨ ᱯᱚᱨᱤᱵᱟᱨ ᱥᱩᱠ ᱥᱟᱱᱛᱤ ᱠᱚ ᱛᱟᱦᱮᱱ ᱢᱟ, ᱚᱲᱟᱜ ᱟᱢᱟᱜ ᱥᱚᱝᱥᱟᱨ ᱪᱟᱞᱟᱣ ᱞᱟᱹᱜᱤᱫ ᱛᱮ ᱫᱟᱲᱮ ᱜᱚᱲᱚᱢ ᱮᱢᱟᱭᱟ᱾ ᱟᱫᱚ ᱚᱸᱰᱮ ᱢᱟᱱᱚᱛ ᱦᱩᱭᱩᱜ ᱠᱟᱱᱟ᱾ ᱜᱩᱨᱩ ᱩᱱᱤ ᱚᱸᱰᱮ ᱠᱷᱚᱡ ᱥᱩᱠ ᱥᱟᱱᱛᱤ ᱨᱮᱱᱟᱜ ᱮ ᱵᱤᱱᱛᱤ ᱟᱭᱟ᱾ ᱟᱫᱚ ᱚᱱᱠᱟ ᱦᱟᱹᱡᱨᱤ ᱦᱩᱭᱩᱜ ᱠᱟᱱᱟ᱾ ᱦᱮᱸ᱾ ᱟᱫᱚ ᱱᱤᱭᱟᱹ ᱠᱚ ᱡᱤᱱᱤᱥ ᱟᱵᱚ ᱥᱟᱱᱛᱟᱲ ᱥᱚᱢᱟᱡᱽ ᱨᱮ ᱚᱱᱮᱠ, ᱟᱵᱚ ᱥᱟᱱᱛᱟᱲ ᱥᱚᱢᱟᱡᱽ ᱨᱮᱫᱚ ᱚᱱᱮ ᱪᱟᱞᱟᱣᱱᱟᱭ, ᱠᱟᱹᱢᱤ ᱵᱟᱲᱟ ᱦᱚᱴᱚ ᱠᱟᱫᱟᱭ᱾ ᱟᱨ ᱠᱟᱹᱢᱤ ᱵᱟᱲᱟ ᱠᱟᱛᱮ ᱢᱚᱡᱽ ᱵᱟᱲᱟ ᱦᱚᱴᱚ ᱠᱟᱫᱮᱭᱟᱭ ᱥᱮ ᱪᱮᱫ ᱞᱮᱠᱟᱭᱮᱱᱟᱭ, ᱟᱫᱚ ᱤᱱᱟᱹ ᱛᱟᱭᱚᱢ ᱫᱚ ᱚᱱᱟ ᱠᱚ ᱵᱟᱠᱷᱮᱬ ᱵᱤᱱᱛᱤ ᱫᱚ ᱵᱟᱹᱱᱩᱜᱼᱟ᱾ ᱩᱱᱤ ᱫᱚ ᱟᱭᱟᱜ ᱵᱮᱛᱚᱱ ᱛᱟᱨᱟᱭ ᱧᱟᱢ ᱠᱮᱫᱟᱭ, ᱪᱟᱞᱟᱣᱱᱟᱭ᱾ ᱟᱵᱚ ᱫᱚ ᱪᱟᱸᱫᱚ ᱴᱷᱮᱡ ᱠᱷᱚᱱ ᱩᱱᱤ ᱱᱚᱝᱠᱟᱛᱮ ᱦᱤᱡᱨᱤᱡ ᱡᱚᱠᱷᱚᱡ ᱨᱮᱜᱮ ᱡᱚᱛᱚ ᱠᱟᱛᱷᱟ ᱵᱤᱱᱛᱤᱜᱼᱟ᱾ ᱩᱱᱤ ᱥᱩᱠ ᱥᱟᱱᱛᱤ ᱮᱢᱟᱭ, ᱠᱚᱭᱟᱭ ᱦᱩᱭᱩᱜᱼᱟ ᱪᱟᱸᱫᱚ ᱴᱷᱮᱡ ᱠᱷᱚᱡ᱾ ᱚᱱᱟᱛᱮᱭ ᱢᱮᱱ ᱠᱟᱫᱟ, ᱚᱠᱚᱭ ᱦᱚᱲ ᱜᱩᱨᱩ ᱠᱟᱛᱷᱟ ᱟᱸᱡᱚᱢ ᱨᱮ, ᱚᱠᱚᱭ ᱦᱚᱲ ᱜᱩᱨᱩ ᱠᱟᱛᱷᱟ ᱢᱚᱪᱟ ᱨᱮ ᱨᱚᱲ ᱨᱮ ᱟᱸᱡᱚᱢ ᱨᱮ ᱵᱟᱹᱱᱩᱜᱼᱟ, ᱩᱱᱤ ᱵᱟᱱᱟᱨ ᱢᱚᱪᱟ ᱞᱩᱴᱤ ᱵᱮᱠᱟᱨ ᱜᱮᱛᱟᱭᱟ᱾ ᱛᱚᱠᱚᱭ ᱦᱚᱲ ᱜᱩᱨᱩᱣᱟᱜ ᱠᱟᱛᱷᱟ ᱟᱸᱡᱚᱢ ᱨᱮ ᱵᱟᱹᱱᱩᱜ ᱛᱟᱭᱟ, ᱩᱱᱤ ᱵᱟᱱᱟᱨ ᱞᱩᱛᱩᱨ ᱢᱤᱪᱷᱟᱹ ᱜᱮᱛᱟᱭᱟ᱾ ᱚᱠᱚᱭ ᱦᱚᱲ ᱜᱩᱨᱩ ᱥᱚᱸᱜᱮ ᱧᱟᱯᱟᱢ ᱨᱮ ᱵᱟᱹᱱᱩᱜᱼᱟ, ᱩᱱᱤ ᱨᱟᱢᱮ ᱧᱟᱯᱟᱢ ᱫᱚ ᱠᱚᱴᱷᱤᱱ ᱜᱮᱭᱟ᱾ ᱚᱠᱚᱭ ᱦᱚᱲ ᱜᱩᱨᱩᱣᱟᱜ ᱰᱚᱵᱚᱜ ᱡᱚᱦᱟᱨ ᱵᱟᱭ ᱵᱟᱰᱟᱭ, ᱩᱱᱤ ᱫᱷᱟᱹᱨᱛᱤ ᱡᱚᱱᱚᱢ ᱜᱮ ᱢᱤᱪᱷᱟᱹ ᱜᱮᱛᱟᱭᱟ᱾ ᱢᱟ ᱵᱚ ᱦᱩᱫᱤᱥᱟ ᱫᱷᱟᱹᱨᱛᱤ ᱨᱮᱱ ᱢᱟᱱᱣᱟ, ᱜᱩᱨᱩ ᱜᱮ ᱛᱤᱨ ᱱᱟᱹᱛᱤ ᱱᱟᱛ ᱠᱚ ᱦᱩᱭᱩᱜ ᱠᱟᱱ ᱛᱟᱵᱚᱱᱟ᱾ ᱟᱫᱚ ᱩᱱᱠᱩ ᱴᱷᱮᱡ ᱜᱮ ᱪᱟᱸᱫᱚᱣᱟᱜ ᱠᱟᱛᱷᱟ ᱫᱚ ᱜᱩᱨᱩ